ᱟᱢ ᱥᱟᱱᱛᱟᱞᱤ ᱛᱮ ᱚᱞ ᱯᱟᱲᱦᱟᱣ ᱤᱝᱞᱤᱥ ᱛᱮ ᱥᱮᱬᱟ ᱥᱟᱱᱟᱭᱮᱫ ᱢᱮᱠᱷᱟᱱ, ᱱᱚᱣᱟ ᱵᱷᱤᱰᱤᱭᱳ ᱟᱢᱟᱜ ᱡᱤᱭᱚᱱᱮ ᱵᱚᱫᱚᱞ ᱫᱟᱲᱮᱭᱟᱜᱼᱟ᱾ ᱥᱟᱱᱛᱟᱞᱤ ᱠᱷᱚᱱ ᱤᱝᱞᱤᱥ ᱛᱮ ᱵᱩᱡᱷᱟᱹᱣ ᱠᱟᱛᱮ ᱱᱤᱡᱮ ᱛᱮᱢ ᱚᱞ ᱯᱟᱲᱦᱟᱣ ᱮᱛᱚᱦᱚᱵ ᱠᱟᱜ ᱢᱮ᱾ ᱡᱚᱦᱟᱨ ᱥᱟᱱᱟᱢ ᱠᱚ, ᱤᱧ ᱪᱷᱳᱴᱩᱞᱟᱞ ᱜᱚᱢᱠᱮ᱾ ᱟᱢ ᱥᱟᱱᱛᱟᱲᱤ ᱤᱝᱞᱤᱥ ᱛᱮ ᱪᱮᱫᱚᱜ ᱥᱟᱱᱟᱭᱮᱫ ᱢᱮᱠᱷᱟᱱ, ᱥᱟᱱᱛᱟᱲᱤ ᱤᱝᱞᱤᱥ ᱛᱮ ᱪᱮᱫ ᱞᱮᱠᱟᱛᱮ, ᱥᱟᱱᱛᱟᱲᱤ ᱠᱷᱚᱱ ᱤᱝᱞᱤᱥ ᱪᱮᱫ ᱞᱮᱠᱟᱛᱮᱢ ᱪᱮᱫᱟ? ᱥᱟᱱᱛᱟᱲᱤ ᱤᱝᱞᱤᱥ ᱠᱷᱚᱱ ᱪᱮᱫ ᱞᱮᱠᱟᱛᱮᱢ ᱪᱮᱫᱟ? ᱪᱮᱫᱟᱜ ᱪᱮᱫᱚᱜ ᱢᱮᱱᱠᱷᱟᱱ, ᱪᱮᱫᱚᱜ ᱥᱟᱱᱟᱭᱮᱫ ᱢᱮᱠᱷᱟᱱ, ᱛᱮᱦᱮᱧᱟᱜ ᱵᱷᱤᱰᱤᱭᱳ ᱠᱮᱵᱚᱞ ᱟᱢ ᱞᱟᱹᱜᱤᱫ ᱜᱮ᱾ ᱛᱮᱦᱮᱧᱟᱜ ᱵᱷᱤᱰᱤᱭᱳ ᱫᱚ ᱟᱢ ᱞᱟᱹᱜᱤᱫ ᱜᱮ᱾ ᱟᱹᱰᱤᱜᱟᱱ ᱦᱚᱲ ᱜᱮ ᱚᱞᱪᱤᱠᱤ ᱛᱮ ᱚᱞᱚᱜ ᱟᱨ ᱯᱟᱲᱦᱟᱣ ᱥᱟᱱᱟ ᱠᱚᱣᱟ, ᱢᱮᱱᱠᱷᱟᱱ ᱥᱚᱢᱚᱥᱥᱟ ᱫᱚ ᱱᱚᱣᱟ ᱠᱟᱱᱟ, ᱟᱹᱰᱤᱜᱟᱱ ᱦᱚᱲ ᱜᱮ ᱥᱟᱱᱛᱟᱲᱤ ᱵᱟᱵᱚᱱ ᱵᱩᱡᱷᱟᱹᱣ ᱫᱟᱲᱮᱭᱟᱜᱼᱟ, ᱵᱟᱵᱚ ᱵᱟᱰᱟᱭ ᱫᱟᱲᱮᱭᱟᱜᱼᱟ᱾ ᱚᱱᱟᱛᱮ ᱥᱟᱱᱛᱟᱲᱤ ᱛᱮ ᱚᱞᱚᱜ ᱟᱨ ᱯᱟᱲᱦᱟᱣ ᱠᱚ ᱛᱟᱨᱟ ᱟᱛᱨᱟ ᱨᱮᱜᱮ ᱠᱚ ᱵᱟᱹᱜᱤ ᱜᱤᱰᱤᱭᱟᱜᱼᱟ᱾ ᱛᱮᱦᱮᱧᱟᱜ ᱵᱷᱤᱰᱤᱭᱳ ᱨᱮ ᱟᱢ ᱱᱚᱣᱟ ᱜᱮ ᱤᱧᱤᱧ ᱪᱮᱫ ᱢᱮᱭᱟ ᱡᱮ ᱥᱟᱱᱛᱟᱲᱤ ᱤᱝᱞᱤᱥ ᱢᱟᱫᱽᱫᱷᱚᱢ ᱛᱮ ᱪᱮᱫ ᱞᱮᱠᱟᱢ ᱚᱞᱟᱢ ᱟᱨᱮᱢ ᱯᱟᱲᱦᱟᱣᱟ᱾ ᱪᱟᱦᱮ ᱟᱢ ᱥᱴᱩᱰᱮᱱᱴ ᱮᱢ ᱦᱩᱭᱩᱜ, ᱪᱟᱦᱮ ᱟᱢ ᱥᱤᱠᱠᱷᱚᱠ ᱮᱢ ᱦᱩᱭᱩᱜ, ᱯᱨᱚᱯᱷᱮᱥᱟᱨ ᱮᱢ ᱦᱩᱭᱩᱜ, ᱢᱟᱥᱴᱟᱨ ᱮᱢ ᱦᱩᱭᱩᱜ, ᱠᱮᱵᱚᱞ ᱛᱮᱦᱮᱧ ᱫᱚ ᱮᱛᱚᱦᱚᱵ ᱠᱷᱚᱱ ᱥᱟᱱᱛᱟᱲᱤᱢ ᱪᱮᱫᱟ᱾ ᱵᱷᱤᱰᱤᱭᱳ ᱧᱮᱞ ᱯᱩᱨᱟᱹᱣ ᱠᱟᱛᱮ ᱟᱢ ᱥᱟᱱᱛᱟᱲᱤ ᱛᱮ ᱚᱞ ᱟᱨ ᱯᱟᱲᱦᱟᱣ ᱮᱢ ᱮᱛᱚᱦᱚᱵ ᱫᱟᱲᱮᱭᱟᱜᱼᱟ᱾ ᱚᱱᱟᱛᱮ ᱟᱢ ᱴᱷᱮᱱ ᱤᱧᱟᱹᱜ ᱱᱮᱦᱚᱨ, ᱱᱚᱣᱟ ᱵᱷᱤᱰᱤᱭᱳ ᱞᱟᱭᱤᱠ ᱢᱮ, ᱢᱩᱪᱟᱹᱫ ᱫᱷᱟᱹᱵᱤᱡ ᱧᱮᱞ ᱠᱟᱛᱮ᱾ ᱵᱷᱤᱰᱤᱭᱳ ᱧᱮᱞ ᱯᱩᱨᱟᱹᱣ ᱠᱟᱛᱮ ᱟᱢ ᱥᱟᱱᱛᱟᱲᱤ ᱛᱮ ᱚᱞ ᱟᱨ ᱯᱟᱲᱦᱟᱣ ᱮᱢ ᱮᱛᱚᱦᱚᱵ ᱫᱟᱲᱮᱭᱟᱜᱼᱟ᱾ ᱚᱱᱟᱛᱮ ᱟᱢ ᱴᱷᱮᱱ ᱤᱧᱟᱹᱜ ᱱᱮᱦᱚᱨ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱧᱮᱞ ᱢᱮ, ᱪᱮᱫᱟᱜ ᱥᱮ ᱥᱟᱱᱛᱟᱲᱤ ᱢᱚᱱᱮ ᱡᱤᱣᱤ ᱨᱮ ᱛᱮᱢ ᱠᱷᱚᱡᱚᱜ ᱠᱟᱱᱟ, ᱚᱱᱟ ᱨᱮ ᱠᱟᱱ ᱠᱷᱟᱱ ᱚᱱᱟ ᱨᱮᱭᱟᱜ ᱥᱚᱦᱚᱡ ᱥᱩᱛᱨᱚ ᱢᱩᱪᱟᱹᱫ ᱨᱮᱧ ᱞᱟᱹᱭᱟᱢᱟ᱾ ᱫᱮᱞᱟ ᱛᱟᱦᱞᱮ ᱠᱞᱟᱥ ᱵᱚ ᱮᱛᱚᱦᱚᱵ ᱠᱟᱜ ᱞᱮᱜᱮ᱾ ᱢᱮᱱᱫᱚ ᱥᱚᱨᱚ ᱵᱚᱨᱱᱚ ᱥᱮ ᱵᱷᱟᱣᱮᱞ ᱡᱟᱦᱟᱸ ᱜᱮᱵᱚᱱ ᱵᱩᱡᱷᱟᱹᱣ, ᱢᱤᱫᱴᱮᱡ ᱠᱟᱛᱷᱟ ᱠᱟᱱ ᱜᱮᱭᱟ᱾ ᱱᱚᱣᱟ ᱠᱚ ᱚᱵᱚᱥᱥᱳᱭ ᱚᱵᱚᱥᱥᱳᱭ ᱪᱮᱫ ᱛᱮᱜᱮ ᱦᱩᱭᱩᱜᱼᱟ᱾ ᱱᱚᱣᱟ ᱵᱟᱵᱚ ᱪᱮᱫ ᱫᱟᱲᱮᱭᱟᱜ ᱠᱷᱟᱱ ᱢᱟᱲᱟᱝ ᱥᱮᱫ ᱫᱚ ᱚᱞ ᱦᱚᱸ ᱵᱟᱵᱚ ᱚᱞ ᱫᱟᱲᱮᱭᱟᱜᱼᱟ, ᱯᱟᱲᱦᱟᱣ ᱦᱚᱸ ᱵᱟᱵᱚ ᱫᱟᱲᱮᱭᱟᱜᱼᱟ᱾ ᱚᱱᱟᱛᱮ ᱥᱚᱨᱚ ᱵᱚᱨᱱᱚ ᱥᱟᱱᱛᱟᱲᱤ ᱛᱮ ᱢᱟᱲᱟᱝ ᱵᱟᱰᱟᱭ ᱛᱮ ᱡᱟᱹᱨᱩᱲ ᱠᱟᱱᱟ᱾ ᱤᱱᱟᱹ ᱛᱟᱭᱚᱢ ᱵᱚ ᱦᱮᱡ ᱮᱱᱟ ᱵᱮᱧᱡᱚᱱ ᱵᱚᱨᱱᱚ ᱨᱮ᱾ ᱵᱮᱧᱡᱚᱱ ᱵᱚᱨᱱᱚ ᱫᱚ ᱱᱚᱣᱟ ᱚᱠᱠᱷᱚᱨ ᱛᱮ ᱵᱟᱵᱚ ᱚᱞ ᱫᱟᱲᱮᱭᱟᱜ ᱠᱷᱟᱱ ᱱᱚᱣᱟ ᱦᱚᱸ ᱵᱟᱵᱚ ᱚᱞ ᱫᱟᱲᱮᱭᱟᱜᱼᱟ, ᱠᱟᱨᱚᱱ ᱮᱛᱚᱦᱚᱵ ᱫᱚ ᱱᱚᱰᱮ ᱠᱷᱚᱡ ᱜᱮ᱾ ᱚᱱᱟ ᱫᱚ ᱪᱮᱫ ᱞᱮᱠᱟ ᱤᱧ ᱱᱤᱛᱚᱜ ᱤᱧ ᱵᱩᱡᱷᱟᱹᱣ ᱟᱯᱮᱭᱟ, ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱯᱮ᱾ ᱵᱮᱧᱡᱚᱱ ᱵᱚᱨᱱᱚ ᱫᱚ ᱡᱟᱦᱟᱸ ᱫᱚ ᱱᱚᱣᱟ ᱵᱚᱨᱱᱚ ᱨᱮᱭᱟᱜ ᱫᱚ ᱨᱟᱦᱟ ᱜᱮ ᱵᱟᱹᱱᱩᱜᱼᱟ᱾ ᱱᱩᱭ ᱪᱷᱟᱰᱟ ᱱᱩᱭ, ᱢᱟᱱᱮ ᱱᱩᱭᱟᱜ ᱥᱚᱨᱚ ᱵᱚᱨᱱᱚᱣᱟᱜ ᱜᱚᱲᱚ ᱵᱟᱝᱠᱷᱟᱱ ᱵᱮᱧᱡᱚᱱ ᱵᱚᱨᱱᱚ ᱫᱚ ᱵᱟᱭ ᱩᱪᱪᱟᱨᱚᱱ ᱯᱩᱨᱟᱹᱜᱼᱟ, ᱵᱟᱭ ᱯᱩᱥᱴᱟᱹᱣ ᱫᱟᱲᱮᱭᱟᱜᱼᱟ᱾ ᱩᱫᱟᱦᱚᱨᱚᱱ ᱫᱚ ᱱᱚᱝᱠᱟᱧ ᱞᱟᱹᱭ ᱟᱯᱮ ᱠᱟᱱᱟ, ᱫᱮᱞᱟ᱾ ᱡᱮᱭᱥᱮ, ᱱᱤᱭᱟᱹ ᱫᱚ ᱨᱳᱢᱟᱱ ᱨᱮᱭᱟᱜ ᱚᱞ ᱠᱟᱱᱟ ᱠᱚ, K ᱟᱨ A᱾ K ᱫᱚ ᱦᱩᱭᱩᱜ ᱠᱟᱱᱟ ᱵᱮᱧᱡᱚᱱ ᱵᱚᱨᱱᱚ, ᱡᱟᱦᱟᱸ ᱫᱚ K ᱠᱚ ᱢᱮᱛᱟᱜᱼᱟ᱾ ᱟᱫᱚ ᱱᱚᱣᱟ K ᱫᱚ ᱪᱮᱫ ᱞᱮᱠᱟ ᱩᱪᱪᱟᱨᱚᱱᱚᱜᱼᱟ, ᱛᱷᱚᱲᱟ ᱱᱟᱥᱮ ᱞᱟᱹᱭ ᱟᱯᱮ ᱠᱟᱱᱟ᱾ ᱡᱮᱭᱥᱮ ᱱᱚᱣᱟ ᱫᱚ, ᱱᱤᱭᱟᱹ ᱫᱚ K, K R A, ᱱᱚᱣᱟ ᱫᱚ K ᱦᱩᱭᱱᱟ, ᱴᱷᱤᱠ ᱜᱮᱭᱟ᱾ ᱛᱚ ᱥᱟᱱᱛᱟᱲᱤ ᱨᱮᱦᱚᱸ ᱚᱱᱠᱟ ᱜᱮ, ᱡᱮ ᱟᱜᱽ, ᱡᱟᱦᱟᱸ ᱫᱚ ᱠᱚ ᱵᱚ ᱢᱮᱛᱟᱜ ᱠᱟᱱᱟ, ᱱᱚᱣᱟ ᱫᱚ ᱩᱪᱪᱟᱨᱚᱱ ᱠᱟᱱᱟ, ᱱᱚᱣᱟ ᱫᱚ ᱪᱮᱫ ᱠᱚ ᱢᱮᱛᱟᱜᱼᱟ? ᱟᱜᱽ ᱫᱚ ᱩᱪᱪᱟᱨᱚᱱ ᱠᱟᱱᱟ, ᱡᱟᱦᱟᱸ ᱫᱚ ᱠᱚ ᱢᱮᱱᱛᱮ ᱵᱚ ᱵᱩᱡᱷᱟᱹᱣᱟ, ᱴᱷᱤᱠ ᱜᱮᱭᱟ᱾ ᱟᱨ ᱮ ᱫᱚ ᱡᱟᱦᱟᱸ ᱫᱚ ᱥᱚᱨᱚ ᱵᱚᱨᱱᱚ, ᱡᱟᱦᱟᱸ ᱫᱚ ᱚᱱᱮᱧ ᱞᱟᱹᱭ ᱠᱮᱫ ᱫᱚ ᱨᱟᱦᱟ ᱟᱲᱟᱝ ᱠᱚ ᱢᱮᱛᱟᱜᱼᱟ ᱥᱟᱱᱛᱟᱲᱤ ᱛᱮ᱾ ᱛᱚ ᱚᱱᱟ ᱮ ᱫᱚ ᱦᱩᱭᱩᱜ ᱠᱟᱱᱟ, ᱛᱮᱦᱮᱧ ᱱᱚᱣᱟ ᱢᱮᱥᱟ ᱠᱟᱛᱮ ᱜᱮ ᱱᱚᱣᱟ ᱫᱚ ᱩᱪᱪᱟᱨᱚᱱ ᱯᱩᱨᱟᱹᱜ ᱠᱟᱱᱟ᱾ ᱡᱩᱫᱤ ᱱᱚᱣᱟ ᱵᱟᱝ ᱛᱟᱦᱮᱸ ᱠᱚᱜ, ᱱᱚᱰᱮ ᱦᱚᱸ ᱮ ᱟᱨ ᱱᱚᱰᱮ ᱞᱟᱛᱟᱨ ᱚ ᱵᱟᱝ ᱛᱟᱦᱮᱸ ᱠᱚᱜ, ᱛᱟᱦᱚᱞᱮ ᱱᱚᱣᱟ ᱫᱚ ᱠᱚ ᱫᱚ ᱵᱟᱭ ᱩᱪᱪᱟᱨᱚᱱᱚᱜᱼᱟ, ᱟᱫᱷᱟ ᱫᱚ ᱟᱫᱷᱟᱱ ᱠᱚ ᱞᱮᱠᱟ ᱩᱪᱪᱟᱨᱚᱱᱚᱜᱼᱟ᱾ ᱤᱱᱟᱹ ᱫᱷᱟᱹᱵᱤᱡ ᱫᱚ ᱟᱯᱮ ᱠᱚ ᱵᱩᱡᱷᱟᱹᱣ ᱯᱮ, ᱴᱷᱤᱠ᱾ ᱴᱷᱤᱠ ᱜᱮᱭᱟ? ᱛᱟᱦᱞᱮ ᱚᱱᱟ ᱩᱪᱷᱱᱟᱹᱣ ᱩᱪᱪᱟᱨᱚᱱ ᱯᱩᱨᱟᱹᱣ ᱞᱟᱹᱜᱤᱫ ᱛᱮᱫᱚ ᱱᱩᱭᱟᱜ ᱨᱟᱦᱟ ᱟᱲᱟᱝ ᱨᱮᱭᱟᱜ ᱥᱮ ᱥᱚᱨᱚ ᱵᱚᱨᱱᱚ ᱞᱟᱹᱠᱛᱤ ᱢᱮᱱᱟᱜᱼᱟ᱾ ᱛᱚᱵᱮ ᱡᱟᱹᱱᱤᱡ ᱜᱮ ᱱᱩᱭ ᱫᱚ ᱵᱮᱧᱡᱚᱱ ᱵᱚᱨᱱᱚ ᱛᱮ ᱚᱞ ᱯᱩᱥᱴᱟᱹᱣᱚᱜᱼᱟ ᱟᱨ ᱩᱪᱪᱟᱨᱚᱱ ᱯᱩᱨᱟᱹᱣᱚᱜᱼᱟ᱾ ᱡᱟᱦᱟᱸ ᱛᱤᱱᱟᱹᱜ ᱜᱮ ᱱᱚᱰᱮ ᱵᱮᱧᱡᱚᱱ ᱵᱚᱨᱱᱚ ᱢᱮᱱᱟᱜᱼᱟ, ᱚᱱᱟ ᱥᱚᱨᱚ ᱵᱚᱨᱱᱚ ᱨᱮᱭᱟᱜ ᱜᱚᱲᱚ ᱱᱚᱰᱮ ᱢᱮᱱᱟᱜᱼᱟ᱾ ᱛᱚᱵᱮ ᱟᱹᱱᱤᱡ ᱜᱮ ᱱᱤᱭᱟᱹ ᱥᱚᱨᱚ ᱵᱚᱨᱱᱚ ᱫᱚᱭ ᱟᱲᱟᱝ ᱯᱩᱨᱟᱹᱜᱼᱟ, ᱚᱞ ᱯᱩᱥᱴᱟᱹᱣ ᱫᱟᱲᱮᱭᱟᱜᱼᱟ᱾ ᱴᱷᱤᱠ ᱜᱮᱭᱟ? ᱛᱟᱦᱞᱮ ᱚᱱᱟ ᱜᱮ ᱱᱟᱥᱮᱱᱟᱜ ᱤᱧ ᱞᱟᱹᱭ ᱟᱯᱮ ᱠᱟᱱᱟ᱾ ᱡᱮᱭᱥᱮ ᱠᱚ ᱫᱚ ᱠᱮ, ᱛᱟᱦᱞᱮ ᱱᱚᱣᱟ ᱫᱚ ᱟ ᱫᱚ ᱠᱚ, ᱚᱱᱟ ᱠᱚ ᱫᱚ ᱚᱸᱰᱮ ᱠᱚ ᱵᱚ ᱚᱞ ᱠᱮᱜᱼᱟ, ᱟᱨ ᱮ ᱨᱮᱫᱚ ᱚ, ᱡᱟᱦᱟᱸ ᱫᱚ ᱱᱚᱰᱮ ᱵᱚ ᱚᱞ ᱠᱟᱫᱟ᱾ ᱱᱚᱣᱟ ᱫᱚ ᱩᱪᱪᱟᱨᱚᱱ ᱛᱮᱫ ᱠᱟᱱᱟ, ᱴᱷᱤᱠ ᱜᱮᱭᱟ? ᱛᱚ ᱱᱚᱣᱟ ᱫᱚ ᱚ ᱠᱟᱱᱟ᱾ ᱠᱷᱚ ᱫᱚ ᱪᱮᱫ ᱞᱮᱠᱟ ᱵᱚ ᱚᱞᱟ? KHA᱾ ᱛᱟᱦᱞᱮ ᱡᱮᱭᱥᱮ ᱱᱚᱰᱮ ᱫᱚᱵᱚ ᱚᱞ ᱠᱟᱜᱼᱟ, K ᱨᱮ ᱟ ᱵᱚ ᱚᱞ ᱠᱟᱜᱼᱟ, ᱠᱚ ᱵᱚ ᱚᱞ ᱠᱟᱜᱼᱟ, A ᱨᱮᱫᱚ ᱚ ᱵᱚ ᱚᱞ ᱠᱟᱜᱼᱟ, ᱴᱷᱤᱠ ᱚᱱᱠᱟ ᱜᱮ᱾ ᱱᱤᱛᱚᱜ ᱫᱚ ᱱᱚᱰᱮ ᱢᱮᱱᱟᱜᱼᱟ, ᱱᱤᱭᱟᱹ ᱵᱟᱨᱭᱟ ᱫᱚ ᱢᱮᱱᱟᱜᱼᱟ, ᱮᱸᱰᱮ ᱡᱮ K ᱟᱨ A ᱫᱚ ᱢᱮᱱᱟᱜᱼᱟ, ᱱᱚᱰᱮ ᱦᱚᱸ K ᱟᱨ A ᱫᱚ ᱢᱮᱱᱟᱜᱼᱟ, E ᱫᱚ ᱱᱚᱰᱮ ᱫᱚ ᱵᱟᱹᱱᱩᱜᱼᱟ᱾ ᱛᱟᱦᱞᱮ H ᱨᱮᱭᱟᱜ ᱫᱚ ᱪᱮᱫ ᱵᱚ ᱞᱟᱜᱟᱣᱟ? ᱚᱦᱚᱜ ᱵᱚ ᱞᱟᱜᱟᱣᱟ᱾ ᱱᱚᱣᱟ H ᱨᱮᱫᱚ ᱪᱮᱫ ᱵᱚ ᱞᱟᱜᱟᱣᱟ? ᱱᱚᱣᱟ ᱞᱟᱹᱜᱤᱫ ᱛᱮᱫᱚ ᱟᱵᱚ ᱚᱦᱚᱜ ᱵᱚ ᱞᱟᱜᱟᱣᱟ᱾ ᱥᱟᱱᱛᱟᱲᱤ ᱨᱮ ᱱᱤᱭᱟᱹ ᱚᱦᱚᱜ ᱞᱮᱠᱟᱜᱮ ᱟᱨ ᱢᱤᱫᱴᱮᱱ ᱦᱚ ᱢᱮᱱᱟᱜᱼᱟ, ᱚᱱᱟ ᱫᱚ ᱤ ᱦᱚ ᱠᱚ ᱢᱮᱛᱟᱜᱼᱟ᱾ ᱚᱱᱟ ᱫᱚ ᱱᱚᱝᱠᱟ, ᱱᱚᱝᱠᱟ᱾ ᱱᱚᱣᱟ ᱱᱚᱰᱮ ᱠᱟᱲᱵᱩᱡ ᱫᱚ ᱱᱚᱰᱮ ᱫᱚ ᱵᱟᱹᱱᱩᱜᱼᱟ, ᱚᱱᱟ ᱨᱮᱫᱚ, ᱴᱷᱤᱠ ᱜᱮᱭᱟ? ᱱᱚᱣᱟ ᱨᱮᱫᱚ ᱥᱤᱢᱯᱩᱞ ᱥᱟᱫᱷᱟᱨᱚᱱ ᱱᱚᱝᱠᱟ W, ᱤᱝᱨᱮᱡᱤ W ᱚᱠᱠᱷᱚᱨ ᱞᱮᱠᱟ᱾ ᱱᱤᱭᱟᱹ ᱫᱚ ᱚᱦᱚᱜ ᱠᱚ ᱢᱮᱛᱟᱜᱼᱟ ᱥᱟᱱᱛᱟᱲᱤ ᱛᱮᱫᱚ, ᱴᱷᱤᱠ ᱜᱮᱭᱟ? ᱟᱨ ᱚᱦᱚᱜ ᱫᱚ ᱚᱱᱟ ᱠᱟᱲᱵᱩᱡ ᱢᱮᱱᱟᱜᱼᱟ ᱚᱱᱠᱟ, ᱴᱷᱤᱠ ᱜᱮᱭᱟ? ᱛᱚ ᱚᱱᱟ H ᱞᱟᱹᱜᱤᱫ ᱛᱮᱫᱚ ᱟᱵᱚ ᱪᱮᱫ ᱵᱚ ᱪᱤᱠᱟᱹᱭᱟ? ᱚᱱᱟ ᱚᱦᱚᱜ ᱵᱚ ᱞᱟᱜᱟᱣᱟ᱾ ᱚᱦᱚᱜ ᱢᱟᱱᱮ ᱦᱚᱸᱜᱼᱚ ᱱᱟ ᱞᱮᱠᱟ ᱱᱤᱭᱟᱹ ᱵᱚ ᱞᱟᱜᱟᱣᱟ᱾ ᱛᱟᱦᱞᱮ ᱠᱷᱟᱡ ᱜᱮ ᱱᱚᱣᱟ ᱫᱚ ᱠᱷᱚ ᱩᱪᱪᱟᱨᱚᱱ ᱯᱩᱨᱟᱹᱜᱼᱟ, ᱴᱷᱤᱠ ᱜᱮᱭᱟ? ᱚᱱᱠᱟ ᱜᱮ ᱜᱚ ᱢᱮᱱᱟᱜᱼᱟ᱾ ᱚᱸᱰᱮ ᱮ ᱡᱮᱢᱚᱱ ᱵᱚ ᱦᱟᱛᱟᱣ ᱠᱟᱜᱼᱟ, ᱜᱚ ᱨᱮᱫᱚ ᱚᱱᱟ ᱫᱚ ᱟ ᱠᱚ ᱩᱪᱪᱟᱨᱚᱱ, ᱚᱱᱟ ᱫᱚ ᱪᱮᱫ ᱠᱚ ᱩᱪᱪᱟᱨᱚᱱ? ᱟ ᱠᱚ ᱩᱪᱪᱟᱨᱚᱱ᱾ ᱛᱟᱦᱞᱮ ᱱᱚᱣᱟ ᱫᱚ ᱜᱚ ᱠᱟᱱᱟ᱾ ᱥᱮ ᱪᱮᱫ ᱱᱚᱣᱟ ᱨᱮ ᱡᱮᱢᱚᱱ ᱱᱚᱣᱟ ᱫᱚ ᱪᱮᱫ ᱠᱚ ᱚᱞ ᱞᱮᱱᱟ? ᱡᱤ᱾ ᱱᱚᱣᱟ ᱫᱚ ᱪᱮᱫ ᱠᱚ ᱯᱟᱲᱦᱟᱣᱟ? ᱱᱚᱣᱟ ᱫᱚ ᱡᱤ ᱠᱚ ᱯᱟᱲᱦᱟᱣᱟ᱾ ᱡᱤ ᱟᱨ ᱤ᱾ ᱱᱚᱣᱟ ᱫᱚ ᱡᱤ᱾ ᱛᱟᱦᱞᱮ ᱱᱚᱰᱮ ᱱᱚᱣᱟ ᱩᱪᱪᱟᱨᱚᱱ ᱞᱟᱹᱜᱤᱫ ᱛᱮ ᱪᱤᱠᱟᱹᱜ ᱠᱟᱱᱟ? ᱱᱤᱭᱟᱹ ᱫᱚ ᱦᱩᱭᱩᱜ ᱠᱟᱱᱟ, ᱱᱚᱣᱟ ᱡᱩᱫᱤ ᱮ ᱡᱩᱫᱤ ᱵᱟᱝ ᱛᱟᱦᱮᱱᱟ, ᱛᱟᱦᱞᱮ ᱚᱱᱟ ᱫᱚ ᱡᱤ᱾ ᱛᱟᱦᱞᱮ ᱪᱮᱫ ᱞᱮᱠᱟ ᱩᱪᱪᱟᱨᱚᱱᱚᱜ ᱠᱟᱱᱟ? ᱡᱤ ᱟᱨ ᱤ, ᱡᱤ᱾ ᱛᱚᱵᱮ ᱦᱟᱱᱮ ᱚᱱᱟ ᱵᱟᱨᱭᱟ ᱚᱠᱠᱷᱚᱨ ᱠᱤᱱ ᱢᱮᱥᱟ ᱠᱟᱛᱮ ᱡᱤ ᱫᱚ ᱦᱩᱭᱩᱜ ᱠᱟᱱᱟ᱾ ᱴᱷᱤᱠ ᱜᱮᱭᱟ? ᱛᱟᱦᱞᱮ ᱡᱮ ᱟᱨ ᱥᱟᱞᱟᱜ ᱚ ᱡᱩᱫᱤ ᱢᱮᱥᱟ ᱞᱮᱠᱷᱟᱱ, ᱚᱱᱟ ᱫᱚ ᱜᱚ ᱦᱩᱭᱩᱜ ᱠᱟᱱᱟ, ᱚᱱᱟ ᱫᱚ ᱜᱚ ᱠᱟᱱᱟ᱾ ᱛᱟᱦᱞᱮ ᱥᱟᱱᱛᱟᱲᱤ ᱛᱮ ᱟᱜ ᱟᱨ ᱚ, ᱚᱱᱟ ᱫᱚ ᱜᱚ ᱦᱩᱭᱱᱟ᱾ ᱴᱷᱤᱠ ᱜᱚ ᱦᱚᱸ ᱚᱱᱠᱟ ᱜᱮ ᱦᱩᱭᱱᱟ᱾ ᱪᱮᱫ ᱞᱮᱠᱟ? ᱡᱮ ᱡᱤ ᱟᱨ ᱮᱭᱤᱪ, ᱡᱟᱦᱟᱸᱭ ᱥᱮ ᱚᱸᱰᱮ ᱚᱦᱚᱜ ᱨᱮᱭᱟᱜ ᱠᱟᱛᱷᱟ ᱠᱚ ᱞᱟᱹᱭ ᱛᱮ, ᱮᱭᱤᱪ ᱨᱮᱫᱚ ᱚᱦᱚᱜ ᱵᱚ ᱞᱟᱜᱟᱣ ᱠᱮᱫᱮ, ᱚᱱᱟᱛᱮ ᱱᱚᱸᱰᱮ ᱫᱚ ᱚᱦᱚᱜ ᱤᱧ ᱚᱞ ᱠᱟᱜᱼᱟ᱾ ᱴᱷᱤᱠ ᱜᱮᱭᱟ, ᱟᱨ ᱮ ᱨᱮᱫᱚ ᱚ ᱤᱧ ᱚᱞ ᱠᱟᱫᱮ᱾ ᱱᱤᱭᱟᱹ ᱫᱚ ᱚᱝ ᱠᱟᱱᱟ, ᱴᱷᱤᱠ ᱜᱮᱭᱟ᱾ ᱪᱚ, ᱪᱚ ᱫᱚ ᱪᱮᱫᱟᱜ? ᱱᱤᱭᱟᱹ ᱢᱮᱥᱟ ᱠᱟᱛᱮ ᱱᱤᱭᱟᱹ ᱫᱚ ᱩᱪ ᱦᱩᱭᱩᱜ ᱠᱟᱱᱟ, ᱱᱚᱣᱟ ᱦᱩᱭᱩᱜ ᱠᱟᱱᱟ, ᱴᱷᱤᱠ ᱜᱮᱭᱟ᱾ ᱥᱤ ᱮᱭᱤᱪ ᱢᱮᱥᱟ ᱠᱟᱛᱮ ᱱᱤᱭᱟᱹᱴᱟᱜ ᱦᱩᱭᱩᱜ ᱠᱟᱱᱟ᱾ ᱟᱪᱪᱷᱟ, ᱱᱚᱣᱟ ᱫᱚ ᱪᱚ ᱠᱟᱱᱟ, ᱱᱚᱣᱟ ᱫᱚ ᱪᱚ ᱠᱟᱱᱟ, ᱴᱷᱤᱠ ᱜᱮᱭᱟ᱾ ᱩᱪ ᱦᱩᱭᱩᱜ ᱠᱟᱱᱟ, ᱦᱮᱸ ᱥᱮ᱾ ᱱᱚᱣᱟ ᱥᱤ ᱮᱭᱤᱪ ᱢᱮᱥᱟ ᱠᱟᱛᱮ ᱮᱭᱤᱪ, ᱱᱚᱣᱟ ᱫᱚ ᱩᱪ, ᱟᱨ ᱱᱚᱣᱟ ᱮ ᱨᱮᱫᱚ ᱚ, ᱡᱮᱥᱮ ᱚᱸᱰᱮ ᱟᱵᱚ ᱠᱟᱜᱼᱟ᱾ ᱱᱤᱭᱟᱹ ᱫᱚ ᱪᱮᱫ ᱠᱟᱱᱟ? ᱪᱷᱚ ᱠᱟᱱᱟ᱾ ᱥᱤ ᱮᱭᱤᱪ ᱢᱮᱥᱟ ᱠᱟᱛᱮ, ᱱᱤᱭᱟᱹ ᱠᱤᱱ ᱢᱮᱥᱟ ᱠᱟᱛᱮ ᱪᱚ ᱦᱩᱭᱱᱟ᱾ ᱟᱨ ᱱᱚᱜᱼᱚᱭ ᱡᱮ ᱮᱭᱤᱪ ᱢᱮᱱᱟᱜᱼᱟ, ᱡᱮᱥᱮ ᱮᱭᱤᱪ ᱨᱮᱫᱚ ᱪᱮᱫ ᱤᱧ ᱞᱟᱹᱭᱟᱫ ᱯᱮᱭᱟ? ᱚᱦᱚᱜ ᱤᱧ ᱞᱟᱹᱭᱟᱫ ᱯᱮ ᱠᱟᱱᱟ, ᱚᱱᱟ ᱚᱦᱚᱜ᱾ ᱚᱱᱟᱛᱮ ᱚᱸᱰᱮ ᱚᱦᱚᱜ ᱵᱚᱱ ᱚᱞ ᱠᱮᱫᱟ, ᱟᱨ ᱮ ᱨᱮᱫᱚ ᱚ, ᱴᱷᱤᱠ ᱜᱮᱭᱟ᱾ ᱚᱱᱠᱟᱜᱮ ᱱᱚᱣᱟ ᱫᱚ ᱡᱚ ᱠᱟᱱᱟ᱾ ᱱᱚᱣᱟ ᱫᱚ ᱟᱡ ᱠᱚ ᱩᱪᱪᱟᱨᱚᱱᱟ᱾ ᱱᱚᱣᱟ ᱫᱚ ᱪᱮᱫ ᱠᱚ, ᱱᱚᱝᱠᱟ ᱮᱠᱞᱟ ᱨᱮᱜᱮ ᱱᱚᱣᱟ ᱫᱚᱵᱚᱱ ᱩᱪᱪᱟᱨᱚᱱ ᱠᱷᱟᱱ, ᱱᱚᱣᱟ ᱢᱚᱛᱚ ᱵᱚ ᱩᱪᱪᱟᱨ ᱠᱷᱟᱱ ᱪᱮᱫ ᱠᱚ ᱢᱮᱛᱟᱜᱼᱟ? ᱱᱚᱣᱟ ᱫᱚᱠᱚ ᱢᱮᱛᱟᱜᱼᱟ ᱡᱤ ᱠᱚ ᱢᱮᱛᱟᱜᱼᱟ, ᱡᱤ ᱠᱚ ᱩᱪᱪᱟᱨᱚᱱᱟ᱾ ᱛᱟᱦᱞᱮ ᱡᱤ ᱟᱨ ᱮ, ᱛᱟᱦᱞᱮ ᱱᱚᱣᱟ ᱫᱚ ᱡᱮ ᱦᱩᱭᱩᱜ ᱠᱟᱱᱟ᱾ ᱛᱟᱦᱞᱮ ᱴᱷᱤᱠ ᱚᱱᱠᱟ ᱜᱮ ᱥᱟᱱᱛᱟᱲᱤ ᱛᱮ ᱟᱡ ᱟᱨ ᱮ ᱦᱚᱸ ᱡᱚ ᱦᱩᱭᱩᱜᱼᱟ᱾ ᱚᱱᱟ ᱫᱚ ᱟᱡ ᱩᱪᱪᱟᱨᱚᱱ ᱠᱟᱱᱟ, ᱚᱱᱟ ᱫᱚ ᱢᱟᱱᱮ ᱡᱚ ᱠᱟᱱᱟ, ᱚᱱᱟ ᱫᱚ ᱛᱟᱦᱞᱮ ᱚᱱᱟ ᱫᱚ ᱡᱚ ᱦᱩᱭᱱᱟ, ᱡᱮ ᱦᱩᱭᱱᱟ, ᱴᱷᱤᱠ᱾ ᱚᱱᱟ ᱫᱚ ᱡᱷᱚ ᱠᱟᱱᱟ, ᱚᱱᱟ ᱫᱚ ᱪᱮᱫ? ᱡᱷᱚ᱾ ᱡᱷᱚ ᱫᱚ ᱡᱮ ᱟᱨ ᱡᱷᱚ ᱫᱚ ᱡᱮᱥᱮ ᱱᱚᱰᱮ ᱱᱤᱭᱟᱹ ᱨᱮ ᱱᱚᱜᱼᱚᱭ ᱡᱚ ᱵᱚᱱ ᱧᱟᱢ ᱠᱮᱜᱼᱟ, ᱴᱷᱤᱠ ᱩᱱᱤ ᱦᱚᱸ ᱚᱱᱠᱟ ᱜᱮ, ᱡᱮ ᱱᱚᱣᱟ ᱨᱮᱫᱚ ᱱᱚᱣᱟ ᱠᱟᱱᱟ ᱡᱚ, ᱟᱨ ᱚᱦᱚᱜ ᱱᱚᱣᱟ ᱨᱮᱫᱚ ᱱᱚᱣᱟ ᱠᱟᱱᱟ ᱚᱦᱚᱜ, ᱴᱷᱤᱠ ᱜᱮᱭᱟ᱾ ᱮᱭᱤᱪ, ᱱᱚᱣᱟ ᱫᱚ ᱮᱭᱤᱪ ᱨᱮᱫᱚ ᱚᱦᱚᱜ, ᱡᱮᱥᱮ ᱚᱸᱰᱮᱧ ᱞᱟᱹᱭᱟᱫ ᱢᱮᱭᱟ, ᱟᱨ ᱮ ᱨᱮᱫᱚ ᱱᱚᱣᱟ ᱨᱮᱫᱚ ᱚ ᱠᱟᱱᱟ, ᱴᱷᱤᱠ ᱜᱮᱭᱟ᱾ ᱱᱚᱣᱟ ᱫᱚ ᱚ ᱠᱟᱱᱟ᱾ ᱴᱷᱤᱠ ᱚᱱᱠᱟ ᱜᱮ ᱱᱚᱣᱟ ᱫᱚ ᱴᱚ ᱠᱟᱱᱟ᱾ ᱴᱤ ᱨᱮᱫᱚ ᱴᱚ, ᱚᱱᱟ ᱫᱚ ᱳᱰ ᱠᱚ ᱩᱪᱪᱟᱨᱚᱱᱟ᱾ ᱪᱮᱫ ᱠᱚ ᱩᱪᱪᱟᱨᱚᱱᱟ? ᱚᱱᱟ ᱫᱚ ᱳᱰ ᱠᱚ ᱩᱪᱪᱟᱨᱚᱱᱟ᱾ ᱛᱟᱦᱞᱮ ᱳᱰ ᱟᱨ ᱱᱚᱣᱟ ᱫᱚ ᱴᱚ, ᱴᱷᱤᱠ ᱜᱮᱭᱟ᱾ ᱚᱱᱟ ᱮ ᱨᱮᱫᱚ ᱚ, ᱛᱟᱦᱞᱮ ᱱᱚᱣᱟ ᱫᱚ ᱴᱚ ᱠᱟᱱᱟ᱾ ᱚᱱᱟ ᱫᱚ ᱪᱮᱫ ᱠᱚ ᱩᱪᱪᱟᱨᱚᱱᱟ? ᱴᱷᱚ᱾ ᱴᱷᱚ ᱠᱚ ᱩᱪᱪᱟᱨᱚᱱᱟ᱾ ᱴᱷᱚ ᱫᱚ ᱪᱮᱫ ᱞᱮᱠᱟ? T ᱨᱮ ᱦᱟᱱᱟ ᱳᱴ, H ᱨᱮᱫᱚ ᱚᱦᱚ ᱡᱟᱦᱟᱸ, ᱚᱱᱟ ᱦᱚᱧ ᱞᱟᱹᱭᱟᱫ ᱯᱮᱭᱟ, ᱟᱨ A ᱨᱮᱫᱚ ᱚ᱾ ᱢᱟᱱᱮ ᱱᱩᱠᱤᱱ ᱫᱚ ᱱᱩᱠᱤᱱ ᱱᱩᱭ ᱨᱮᱭᱟᱜ ᱠᱟᱱᱟ, ᱱᱤᱭᱟᱹ ᱫᱚ ᱱᱤᱭᱟᱹ ᱨᱮᱭᱟᱜ ᱠᱟᱱᱟ, ᱱᱤᱭᱟᱹ ᱫᱚ ᱱᱤᱭᱟᱹ ᱨᱮᱭᱟᱜ᱾ ᱛᱟᱦᱞᱮ ᱱᱚᱣᱟ ᱫᱚ ᱴᱷᱚ᱾ ᱚᱱᱠᱟ ᱱᱚᱣᱟ ᱫᱚ ᱰᱚ ᱠᱚ ᱢᱮᱛᱟᱜᱼᱟ᱾ ᱟᱫᱚ D, ᱱᱚᱣᱟ ᱫᱚ ᱪᱮᱫ ᱠᱟᱱᱟ? D ᱠᱟᱱᱟ ᱤᱝᱨᱮᱡᱤ ᱛᱮ᱾ ᱛᱟᱦᱞᱮ D ᱨᱮᱫᱚ ᱳᱴ ᱟᱨ A ᱨᱮᱫᱚ ᱚ᱾ ᱛᱟᱦᱞᱮ ᱪᱮᱫ ᱦᱩᱭᱱᱟ? ᱱᱚᱣᱟ ᱫᱚ ᱱᱚᱣᱟ ᱨᱮᱭᱟᱜ ᱠᱟᱱᱟ ᱟᱨ A ᱫᱚ, ᱱᱚᱣᱟ ᱫᱚ ᱰᱚ ᱩᱪᱪᱟᱨᱚᱱ᱾ ᱱᱚᱣᱟ ᱫᱚ ᱰᱷᱚ ᱠᱚ ᱩᱪᱪᱟᱨᱚᱱᱟ᱾ ᱰᱷᱚ᱾ ᱰᱷᱚ ᱫᱚ ᱡᱮᱭᱥᱮ ᱱᱚᱰᱮ D R A ᱫᱚ, ᱛᱟᱦᱞᱮ H ᱨᱮᱫᱚᱧ ᱞᱟᱹᱭᱟᱫ ᱯᱮᱭᱟ ᱚᱦᱚ᱾ ᱛᱟᱦᱞᱮ ᱱᱚᱣᱟ ᱫᱚ ᱴᱷᱤᱠ ᱪᱮᱫ ᱠᱟᱱᱟ? ᱳᱴ, ᱚᱦᱚ, ᱟᱫᱚ ᱴᱷᱚ ᱢᱮᱥᱟ ᱠᱟᱛᱮ ᱰᱷᱚ᱾ ᱱᱚᱣᱟ ᱫᱚ ᱱᱚᱣᱟ ᱨᱮᱭᱟᱜ, H ᱫᱚ ᱚᱦᱚ ᱨᱮᱭᱟᱜ, ᱟᱨ A ᱫᱚ ᱚ ᱨᱮᱭᱟᱜ᱾ ᱛᱚ ᱱᱚ ᱠᱟᱱᱟ, ᱴᱷᱤᱠ ᱜᱮᱭᱟ᱾ ᱱᱚ ᱫᱚ N, N ᱠᱟᱱᱟ᱾ ᱫᱚ ᱪᱮᱫ ᱠᱟᱱᱟ? ᱤᱝᱨᱮᱡᱤ ᱛᱮ E, ᱛᱟᱲᱤ, A, ᱟᱨ ᱚ, ᱴᱷᱤᱠ ᱜᱮᱭᱟ? ᱛᱟᱲᱤ, ᱚ, ᱢᱮᱥᱟ ᱠᱟᱛᱮ ᱱᱤᱭᱟᱹ ᱠᱟᱛᱮ ᱠᱚ, ᱟᱫᱚ ᱦᱚ, ᱦᱚ, ᱱᱚᱣᱟ ᱥᱟᱱᱛᱟᱲᱤ ᱯᱤ, A, ᱚᱦᱚ ᱤᱧ ᱞᱟᱹᱭᱟ, ᱟᱨ A ᱨᱮᱭᱟᱜ ᱫᱚ ᱚ, ᱴᱷᱤᱠ ᱜᱮᱭᱟ? ᱟᱨ ᱱᱚᱣᱟ ᱠᱚ ᱢᱮᱥᱟ ᱠᱟᱛᱮ ᱯᱷᱚ ᱦᱩᱭᱱᱟ᱾ ᱱᱚᱣᱟ ᱫᱚ ᱪᱮᱫ ᱠᱟᱱᱟ? ᱵᱚ ᱠᱟᱱᱟ᱾ ᱵᱚ ᱫᱚ ᱠᱚ ᱩᱪᱪᱟᱨᱚᱱ, ᱱᱚᱣᱟ ᱫᱚ ᱪᱮᱫ? ᱩ ᱠᱚ ᱩᱪᱪᱟᱨᱚᱱᱟ᱾ ᱨᱳᱢᱟᱱ ᱛᱮ ᱱᱚᱣᱟ ᱫᱚ B ᱠᱚ ᱩᱪᱪᱟᱨᱚᱱᱟ᱾ ᱛᱟᱦᱞᱮ ᱱᱚᱣᱟ ᱫᱚ B ᱢᱟᱱᱮ ᱫᱚ ᱵᱚ ᱠᱟᱱᱟ᱾ ᱛᱟᱦᱞᱮ ᱟᱫᱚ ᱱᱚᱣᱟ ᱨᱮᱭᱟᱜ ᱟᱨ ᱱᱚᱣᱟ ᱫᱚ ᱱᱚᱣᱟ ᱨᱮᱭᱟᱜ, ᱛᱟᱦᱞᱮ ᱵᱟᱱᱟᱨ ᱛᱮ ᱢᱮᱥᱟ ᱠᱟᱛᱮ ᱵᱚ᱾ ᱱᱚᱣᱟ ᱠᱚ ᱯᱟᱲᱦᱟᱣ ᱵᱷᱚ᱾ ᱵᱷᱚ ᱫᱚ ᱪᱮᱫ ᱫᱚ B ᱨᱮᱫᱚ ᱵᱚᱧ ᱞᱟᱹᱭᱟ, H ᱨᱮᱫᱚ ᱚᱦᱚ ᱱᱚᱰᱮᱧ ᱞᱟᱹᱭᱟᱫ ᱯᱮᱭᱟ, ᱟᱨ A ᱨᱮᱫᱚ ᱚ᱾ ᱛᱟᱦᱞᱮ ᱱᱚᱣᱟ ᱡᱚᱛᱚ ᱠᱚ ᱢᱮᱥᱟ ᱠᱟᱛᱮ ᱵᱷᱚ ᱦᱩᱭᱱᱟ᱾ ᱴᱷᱤᱠ ᱜᱮᱭᱟ? ᱱᱤᱭᱟᱹ ᱩᱵ ᱨᱮᱫᱚ B, H ᱨᱮᱫᱚ ᱚᱦᱚ ᱟᱨ A ᱨᱮᱫᱚ ᱚ᱾ ᱚᱱᱠᱟ ᱜᱮ ᱢᱚ᱾ ᱚᱱᱟ ᱫᱚ ᱪᱮᱫ? ᱢᱚ ᱦᱩᱭᱱᱟ᱾ ᱨᱳᱢᱟᱱ ᱛᱮ ᱚᱱᱟ ᱫᱚ M ᱠᱚ ᱯᱟᱲᱦᱟᱣᱟ, ᱢᱟᱱᱮ ᱫᱚ ᱢᱚ ᱠᱟᱱᱟ᱾ ᱟᱨ ᱱᱚᱣᱟ ᱫᱚ ᱥᱟᱱᱛᱟᱲ ᱛᱮ ᱟᱢ ᱠᱚ ᱯᱟᱲᱦᱟᱣᱟ, ᱢᱟᱱᱮ ᱫᱚ ᱢᱚ ᱠᱟᱱᱟ᱾ ᱴᱷᱤᱠ ᱜᱮᱭᱟ? ᱛᱟᱦᱞᱮ ᱟᱢ ᱨᱮᱫᱚ ᱱᱤᱭᱟᱹ ᱟᱨ A ᱨᱮᱫᱚ ᱚ, ᱵᱟᱱᱟᱨ ᱛᱮ ᱢᱮᱥᱟ ᱠᱟᱛᱮ ᱢᱚ ᱦᱩᱭᱱᱟ᱾ ᱟᱫᱚ ᱡᱚ ᱠᱟᱱᱟ, ᱡᱚ᱾ ᱴᱷᱤᱠ ᱜᱮᱭᱟ? ᱟᱫᱚ ᱡᱚ᱾ ᱱᱚᱣᱟ ᱫᱚ ᱨᱚ ᱠᱟᱱᱟ, ᱱᱚᱣᱟ ᱫᱚ ᱟᱨ ᱠᱚ ᱩᱪᱪᱟᱨᱚᱱᱟ, ᱤᱝᱨᱮᱡᱤ ᱛᱮᱫᱚ ᱟᱨ ᱠᱚ ᱯᱟᱲᱦᱟᱣᱟ᱾ ᱟᱨ ᱱᱚᱣᱟ ᱫᱚ ᱮ, ᱛᱟᱦᱞᱮ ᱥᱟᱱᱛᱟᱲᱤ ᱛᱮᱫᱚ ᱟᱨ ᱫᱚ ᱤᱨ ᱠᱚ ᱩᱪᱪᱟᱨᱚᱱ, ᱢᱟᱱᱮ ᱫᱚ ᱨᱚ ᱠᱟᱱᱟ, ᱟᱨ ᱱᱚᱣᱟ ᱫᱚ ᱚ ᱠᱟᱱᱟ, ᱢᱟᱱᱮ ᱮ ᱨᱮᱭᱟᱜ ᱞᱟᱹᱜᱤᱫ ᱛᱮᱫᱚ ᱚ, ᱴᱷᱤᱠ ᱜᱮᱭᱟ᱾ ᱛᱟᱦᱞᱮ ᱱᱚᱣᱟ ᱟᱨ ᱫᱚ ᱱᱚᱝᱠᱟ, ᱨᱳᱢᱟᱱ ᱛᱮᱫᱚ ᱟᱨ ᱫᱚ ᱱᱚᱝᱠᱟ, ᱟᱨ ᱥᱟᱱᱛᱟᱲᱤ ᱟᱨ ᱫᱚ ᱨᱚ ᱫᱚ ᱱᱚᱝᱠᱟ, ᱡᱟᱦᱟᱸ ᱫᱚ ᱤᱨ ᱠᱚ ᱩᱪᱪᱟᱨᱚᱱᱟ, ᱴᱷᱤᱠ ᱜᱮᱭᱟ᱾ ᱟᱨ ᱱᱚᱣᱟ ᱫᱚ ᱚ ᱠᱟᱱᱟ, ᱱᱚᱣᱟ ᱠᱚ ᱢᱮᱥᱟ ᱠᱟᱛᱮ ᱪᱮᱫ ᱦᱩᱭᱱᱟ? ᱨᱚ ᱦᱩᱭᱱᱟ᱾ ᱚᱱᱠᱟᱜᱮ ᱱᱚᱣᱟ ᱫᱚ ᱞᱚ, ᱞᱚ ᱫᱚ, ᱱᱚᱣᱟ ᱫᱚ ᱚᱞ, ᱱᱚᱣᱟ ᱥᱟᱱᱛᱟᱲᱤ ᱛᱮ ᱱᱚᱣᱟ ᱫᱚ ᱚᱞ ᱠᱚ ᱩᱪᱪᱟᱨᱚᱱ, ᱢᱟᱱᱮ ᱫᱚ ᱞᱚ ᱠᱟᱱᱟ᱾ ᱨᱳᱢᱟᱱ ᱛᱮ ᱫᱚ ᱮᱞ ᱫᱚ ᱱᱚᱝᱠᱟ, ᱢᱟᱱᱮ ᱱᱚᱣᱟ ᱫᱚ ᱞᱚ ᱠᱟᱱᱟ, ᱟᱨ ᱮᱞ ᱨᱮᱭᱟᱜ ᱫᱚ ᱚ᱾ ᱛᱟᱦᱞᱮ ᱪᱮᱫ ᱦᱩᱭᱱᱟ? ᱞᱚ᱾ ᱨᱳᱢᱟᱱ ᱛᱮ ᱱᱚᱣᱟ ᱫᱚ ᱞᱚ ᱦᱩᱭᱱᱟ, ᱟᱨ ᱥᱟᱱᱛᱟᱲᱤ ᱛᱮ ᱞᱚ ᱫᱚ ᱱᱚᱝᱠᱟ ᱦᱩᱭᱱᱟ, ᱴᱷᱤᱠ ᱜᱮᱭᱟ᱾ ᱟᱫᱚ ᱵᱚ, ᱡᱮᱭᱥᱮ ᱱᱚᱰᱮ ᱛᱮᱞᱤᱧ ᱞᱟᱹᱭᱟᱫ ᱯᱮᱭᱟ, ᱚᱱᱟ ᱵᱚ, ᱴᱷᱤᱠ ᱚᱱᱟ ᱠᱟᱱ ᱜᱮᱭᱟ᱾ ᱥᱚ, ᱱᱚᱣᱟ ᱫᱚ ᱛᱟᱞᱮ ᱵᱚᱥᱚ, ᱮᱥ ᱮᱭᱤᱪ ᱮ, ᱱᱚᱣᱟ ᱫᱚ ᱥᱚ ᱦᱩᱭᱱᱟ, ᱴᱷᱤᱠ ᱜᱮᱭᱟ᱾ ᱱᱚᱰᱮ ᱫᱚ ᱡᱮᱦᱮᱛᱩ ᱮᱥ ᱮᱭᱤᱪ ᱮ, ᱟᱫᱚ ᱥᱚ, ᱟᱨ ᱱᱚᱣᱟ ᱨᱮᱫᱚ ᱮᱥ ᱮᱭᱤᱪ ᱨᱮᱫᱚ ᱫᱚᱱᱛᱚ ᱥᱚ ᱦᱩᱭᱩᱜᱼᱟ, ᱟᱨ ᱵᱟᱠᱷᱟᱡ ᱢᱩᱨᱫᱷᱚᱱᱭᱚ ᱥᱚ ᱦᱩᱭᱩᱜᱼᱟ, ᱴᱷᱤᱠ ᱜᱮᱭᱟ᱾ ᱱᱤᱭᱟᱹ ᱫᱚ ᱦᱚ ᱠᱟᱱᱟ᱾ ᱧᱮᱞ ᱢᱮ, ᱱᱚᱣᱟ ᱦᱚ ᱟᱨ ᱤᱦᱚ ᱨᱮᱭᱟᱜ ᱚᱱᱟ ᱫᱚ ᱚᱦᱚᱜ ᱠᱚ ᱢᱮᱛᱟᱜᱼᱟ᱾ ᱱᱤᱭᱟᱹ ᱦᱚ ᱫᱚ, ᱱᱚᱣᱟ ᱦᱚ ᱫᱚ ᱤᱦᱚ ᱠᱚ ᱢᱮᱛᱟᱜᱼᱟ᱾ ᱟᱨ ᱱᱚᱰᱮ ᱡᱟᱦᱟᱸ ᱵᱚ ᱚᱞ ᱫᱚ, ᱱᱚᱣᱟ ᱫᱚ ᱤᱦᱚ ᱵᱚ ᱢᱮᱛᱟᱜᱼᱟ, ᱱᱚᱣᱟ ᱫᱚ ᱚᱦᱚᱜ ᱵᱚ ᱢᱮᱛᱟᱜᱼᱟ᱾ ᱱᱚᱣᱟ ᱚᱦᱚᱜ ᱨᱮᱭᱟᱜ ᱠᱟᱹᱢᱤ ᱫᱚ ᱦᱩᱭᱩᱜ ᱠᱟᱱᱟ, ᱚᱱᱟ ᱠᱚ ᱡᱩᱲᱟᱹᱣ ᱵᱟᱝ, ᱚᱱᱟ ᱠᱷᱚ ᱨᱮ, ᱜᱷᱚ ᱨᱮ, ᱚᱱᱟ ᱮᱭᱤᱪ ᱢᱮᱱᱟᱜᱼᱟ, ᱪᱷᱚ ᱨᱮ ᱮᱭᱤᱪ ᱢᱮᱱᱟᱜᱼᱟ, ᱚᱱᱟ ᱨᱮᱭᱟᱜ ᱱᱤᱭᱟᱹ ᱠᱚᱫᱚᱭ ᱠᱟᱹᱢᱤᱭᱟ, ᱴᱷᱤᱠ ᱜᱮᱭᱟ᱾ ᱟᱨ ᱱᱚᱣᱟ ᱫᱚ ᱠᱮᱵᱚᱞ ᱥᱟᱫᱷᱟᱨᱚᱱ ᱦᱚ ᱨᱮᱭᱟᱜ ᱱᱚᱣᱟ ᱫᱚᱭ ᱠᱟᱹᱢᱤᱭᱟ᱾ ᱱᱚᱰᱮ ᱫᱚ ᱚᱱᱟᱛᱮ ᱚᱱᱟ ᱱᱚᱰᱮ ᱫᱚ ᱠᱟᱲᱵᱩᱡ ᱫᱚ ᱵᱟᱹᱧ ᱞᱟᱜᱟᱣ ᱟᱠᱟᱫᱼᱟ, ᱴᱷᱤᱠ ᱜᱮᱭᱟ᱾ ᱡᱮᱭᱥᱮ ᱲᱚᱦᱚ, ᱲᱚᱦᱚ ᱨᱮ ᱱᱚᱰᱮ ᱡᱮᱢᱚᱱ ᱟᱨ ᱮᱭᱤᱪ ᱮ, ᱲᱚᱦᱚ, ᱱᱚᱰᱮ ᱡᱮᱢᱚᱱ ᱥᱮ ᱤᱨ ᱟᱨ ᱚᱦᱚ ᱚᱧ ᱚᱞ ᱟᱠᱟᱫᱼᱟ, ᱴᱷᱤᱠ ᱜᱮᱭᱟ᱾ ᱛᱚ ᱢᱮᱥᱟ ᱠᱟᱛᱮ ᱫᱚ ᱟᱫᱚ ᱮᱲ ᱠᱟᱱᱟ, ᱮ, ᱟᱫᱚ ᱮᱲ ᱠᱟᱱᱟ ᱱᱚᱣᱟ ᱫᱚ, ᱴᱷᱤᱠ ᱜᱮᱭᱟ᱾ ᱟᱫᱚ ᱭᱚ ᱫᱚ ᱱᱚᱝᱠᱟ, ᱟᱨ ᱱᱚᱣᱟ ᱫᱚ ᱡᱟᱦᱟᱸ ᱫᱚ ᱪᱚᱱᱰᱚ ᱵᱤᱱᱫᱩ ᱚᱝ, ᱴᱷᱤᱠ ᱜᱮᱭᱟ, ᱟᱨ ᱱᱚᱣᱟ ᱫᱚ ᱚᱦᱚ ᱵᱤᱥᱚᱨᱜᱚ, ᱡᱟᱦᱟᱸ ᱫᱚ ᱱᱚᱣᱟ ᱫᱚ ᱪᱚᱱᱰᱚ ᱵᱤᱱᱫᱩ᱾